ᱥᱟᱱᱟᱢ ᱠᱚ ᱡᱚᱦᱟᱨ ᱜᱮ ᱛᱟᱵᱚ᱾ ᱟᱹᱰᱤ ᱫᱤᱱ ᱯᱚᱨᱮ ᱟᱨᱦᱚᱸ ᱛᱮᱦᱮᱧ ᱟᱯᱮ ᱠᱚ ᱥᱟᱢᱟᱝ ᱛᱮᱧ ᱦᱤᱡᱩᱜ ᱠᱟᱱᱟ, ᱟᱨᱦᱚᱸ ᱢᱤᱫᱴᱤᱡ ᱵᱷᱤᱰᱤᱭᱳ ᱟᱹᱜᱩ ᱠᱟᱛᱮ᱾ ᱢᱮᱱᱠᱷᱟᱱ ᱚᱱᱠᱟ ᱫᱚ ᱦᱳᱭᱛᱳ ᱡᱟᱦᱟᱸᱭ ᱠᱚᱯᱮ ᱧᱮᱞᱮᱫ ᱠᱷᱟᱱ ᱵᱷᱟᱹᱵᱤᱭᱮᱫ ᱠᱷᱟᱱ ᱯᱟᱞᱮ ᱫᱚ ᱱᱩᱭ ᱦᱚᱲ ᱫᱚ ᱟᱫ ᱮᱱᱟ ᱪᱮ, ᱱᱤᱭᱟᱹ ᱵᱟᱨᱥᱤᱧ ᱯᱮ ᱫᱤᱱ ᱨᱮᱠᱷᱟᱱ ᱜᱮ ᱯᱟᱞᱮ ᱟᱫ ᱮᱱᱟ, ᱛᱤᱱᱟᱹᱜ ᱟᱨᱮ ᱪᱮᱠᱟᱭᱟ, ᱯᱟᱞᱮ ᱟᱫ ᱥᱟᱹᱨᱤᱭᱮᱱ ᱜᱮ᱾ ᱦᱮᱞᱮ ᱚᱱᱠᱟ ᱠᱟᱛᱷᱟ ᱫᱚ ᱵᱟᱝ ᱜᱮ, ᱟᱫ ᱫᱚ ᱵᱟᱹᱧ ᱟᱫ ᱟᱠᱟᱱᱟ ᱛᱟᱵᱚ᱾ ᱦᱮᱞᱮ ᱚᱱᱮ ᱚᱱᱠᱟ ᱥᱚᱢᱚᱭ ᱨᱮᱱᱟᱜ ᱚᱵᱷᱟᱵᱽ, ᱢᱟᱱᱮ ᱠᱟᱨᱡᱚ ᱵᱮᱥᱛᱚᱛᱟ, ᱥᱚᱢᱚᱭ ᱨᱮᱱᱟᱜ ᱚᱵᱷᱟᱵᱽ ᱠᱷᱟᱹᱛᱤᱨ ᱛᱮ ᱵᱷᱤᱰᱤᱭᱳ ᱵᱟᱝᱜᱤᱧ ᱛᱮᱭᱟᱨ ᱫᱟᱲᱮᱭᱟᱜ ᱠᱷᱟᱹᱛᱤᱨ ᱛᱮ ᱛᱟᱦᱮᱱᱚᱜ ᱵᱟᱹᱧ ᱟᱯᱞᱳᱰ ᱫᱟᱲᱮᱭᱟᱜ ᱛᱟᱦᱮᱱᱚᱜ᱾ ᱛᱮᱦᱮᱧ ᱦᱮᱞᱮ, ᱛᱮᱦᱮᱧ ᱢᱟ ᱢᱤᱫᱴᱤᱡ ᱚᱱᱮ ᱨᱳᱵᱵᱟᱨ ᱠᱟᱱᱟ, ᱨᱚᱵᱤᱵᱟᱨ ᱠᱟᱱᱟ, ᱡᱟᱦᱟᱸ ᱯᱚᱨᱮ ᱠᱟᱹᱴᱤᱡ ᱱᱟᱥᱮ ᱨᱮᱦᱚᱸ ᱟᱨᱟᱢᱤᱧ ᱧᱟᱢ ᱟᱠᱟᱫ ᱠᱷᱟᱹᱛᱤᱨ ᱛᱮ ᱛᱮᱦᱮᱧ ᱢᱤᱫᱴᱤᱡ ᱟᱨᱦᱚᱸ ᱛᱮᱦᱮᱧ ᱟᱯᱮ ᱠᱚ ᱥᱟᱢᱟᱝ ᱛᱮ ᱟᱨᱦᱚᱸᱧ ᱦᱮᱡ ᱟᱠᱟᱱᱟ᱾ ᱮᱛᱚᱦᱚᱵ ᱨᱮ ᱢᱟ ᱛᱚᱠᱷᱟᱱ ᱥᱟᱱᱟᱢ ᱠᱚᱴᱷᱮᱱ ᱟᱨᱦᱚᱸ ᱫᱚᱦᱲᱟ ᱜᱚᱰ ᱡᱚᱦᱟᱨᱚᱜ ᱠᱟᱹᱱᱟᱹᱧ, ᱡᱮᱢᱚᱱ ᱡᱟᱦᱟᱸ ᱜᱮ ᱢᱮᱱᱟᱜ ᱟᱠᱟᱫ ᱟᱵᱚ ᱟᱹᱫᱤᱢ ᱡᱟᱹᱛᱤ ᱠᱚ, ᱢᱮᱱᱫᱚ ᱩᱱᱠᱩ ᱫᱚ ᱥᱟᱱᱛᱟᱲ, ᱞᱟᱲᱠᱟ, ᱢᱟᱦᱞᱮ, ᱢᱩᱰᱟᱹ, ᱥᱟᱱᱟᱢ ᱠᱚ ᱡᱟᱦᱟᱸᱭ ᱜᱮ ᱡᱟᱦᱟᱸ ᱨᱮᱜᱮ ᱢᱮᱱᱟᱜ ᱟᱠᱟᱫ ᱵᱚᱱ, ᱚᱱᱮ ᱚᱱᱠᱟ ᱫᱷᱟᱹᱨᱛᱤ ᱯᱩᱨᱤ ᱨᱮᱱᱟᱜ ᱡᱟᱦᱟᱸ ᱠᱚᱨᱮ ᱜᱮᱵᱚᱱ ᱛᱟᱦᱮᱸ ᱠᱚᱜ, ᱥᱟᱱᱟᱢ ᱠᱚᱴᱷᱮᱱ ᱟᱨᱦᱚᱸ ᱞᱟᱥᱟᱲᱦᱮᱫ ᱜᱚᱰ ᱡᱚᱦᱟᱨᱤᱧ ᱪᱟᱞ ᱠᱮᱜᱼᱟ᱾ ᱢᱟ ᱛᱚᱵᱮ ᱛᱮᱦᱮᱧ ᱤᱧ ᱢᱟ ᱯᱨᱟᱭ ᱚᱱᱠᱟ ᱢᱟ ᱛᱚ ᱵᱷᱤᱰᱤᱭᱳ ᱢᱟᱧ ᱟᱹᱜᱩᱭᱟ ᱟᱵᱚ ᱵᱷᱚᱸᱡᱽ ᱫᱤᱥᱚᱢ ᱟᱞᱟᱜᱽ ᱟᱞᱟᱜᱽ ᱤᱫᱤ ᱠᱟᱛᱮ ᱜᱮ, ᱚᱱᱟ ᱴᱚᱯᱤᱠ ᱢᱟ ᱛᱤᱧ ᱯᱨᱟᱭ ᱚᱸᱰᱮ ᱜᱮ᱾ ᱦᱮᱞᱮ ᱛᱮᱦᱮᱧ ᱦᱚᱸ ᱚᱱᱟ ᱵᱤᱥᱚᱭ ᱛᱮᱜᱮᱧ ᱟᱹᱜᱩᱭᱮᱫ ᱟᱹᱧ, ᱟᱨᱦᱚᱸ ᱢᱤᱫᱴᱤᱡ ᱱᱟᱥᱮᱱᱟᱜ ᱠᱟᱹᱴᱤᱡ ᱡᱟᱹᱥᱛᱤ ᱟᱞᱳᱪᱚᱱᱟ ᱧᱚᱜ ᱠᱟᱛᱮ, ᱡᱮᱦᱮᱛᱩ ᱟᱞᱳᱪᱚᱱᱟ ᱫᱚ ᱱᱚᱣᱟ ᱡᱮ ᱚᱱᱠᱟ ᱢᱟ ᱢᱤᱫᱴᱤᱡ ᱱᱤᱛᱚᱜ ᱡᱤᱱᱤᱥ ᱦᱚᱸ ᱱᱚᱝᱠᱟ ᱵᱩᱡᱷᱟᱹᱜ ᱠᱟᱱᱟ, ᱵᱟᱝ ᱫᱚ ᱟᱵᱚ ᱵᱷᱚᱸᱡᱽ ᱫᱤᱥᱚᱢ ᱞᱟᱹᱜᱤᱫ ᱯᱟᱪᱷᱮ ᱵᱚᱱ ᱞᱟᱸᱜᱟᱜ ᱠᱟᱱᱟ ᱪᱮ, ᱯᱟᱪᱷᱮ ᱵᱚᱱ ᱦᱟᱹᱨᱥᱩᱲᱚᱜ ᱠᱟᱱᱟ ᱪᱮ, ᱯᱟᱪᱷᱮ ᱢᱚᱱᱮ ᱨᱮ ᱛᱟᱵᱚ ᱦᱤᱫᱤᱡ ᱦᱤᱡᱩᱜ ᱠᱟᱱᱟ ᱪᱮ, ᱚᱱᱟ ᱠᱷᱟᱹᱛᱤᱨ ᱛᱮ ᱛᱮᱦᱮᱧ ᱟᱹᱜᱩ ᱠᱟᱜ᱾ ᱮᱛᱚᱦᱚᱵ ᱨᱮ ᱟᱨᱦᱚᱸ ᱟᱯᱮ ᱠᱚᱴᱷᱮᱱ ᱤᱧ ᱢᱮᱱᱮᱫ ᱟᱹᱧ, ᱟᱯᱮ ᱠᱚᱧ ᱢᱮᱛᱟ ᱯᱮ ᱠᱟᱱᱟ ᱛᱟᱵᱚ, ᱢᱤᱫᱴᱤᱡ ᱢᱟᱱᱮ ᱵᱷᱚᱸᱡᱽ ᱫᱤᱥᱚᱢ ᱟᱞᱟᱜᱽ ᱥᱮ ᱵᱷᱚᱸᱡᱽ ᱫᱤᱥᱚᱢ ᱥᱩᱢᱩᱝ ᱫᱚ ᱤᱧᱟᱹᱜ ᱢᱟ ᱮᱦᱚᱵ ᱠᱷᱚᱱᱟᱜ ᱜᱮ, ᱢᱟᱲᱟᱝ ᱠᱷᱚᱱᱟᱜ ᱜᱤᱧ ᱢᱮᱱ ᱟᱠᱟᱫ ᱯᱮ, ᱢᱟᱲᱟᱝ ᱵᱷᱤᱰᱤᱭᱳ ᱠᱷᱚᱱᱟᱜ ᱜᱤᱧ ᱢᱮᱱ ᱟᱠᱟᱫ, ᱵᱷᱚᱸᱡᱽ ᱫᱤᱥᱚᱢ ᱥᱩᱢᱩᱝ ᱫᱚ ᱵᱟᱝ ᱠᱟᱱᱟ᱾ ᱤᱧ ᱢᱟ ᱢᱟᱲᱟᱝ ᱥᱮᱫᱟᱭ ᱡᱟᱦᱟᱸ ᱞᱮᱠᱟ ᱡᱷᱟᱲᱠᱷᱚᱸᱰ ᱠᱚ ᱢᱟᱱᱮ ᱟᱞᱟᱜᱽ ᱞᱟᱹᱜᱤᱫ ᱪᱮᱥᱴᱟ ᱞᱮᱫᱼᱟ ᱟᱵᱚ ᱳᱰᱤᱥᱟ ᱠᱷᱚᱱᱟᱜ ᱫᱚ, ᱢᱟᱱᱮ ᱢᱚᱭᱩᱨᱵᱷᱚᱸᱡᱽ, ᱠᱮᱱᱫᱩᱡᱷᱚᱨ, ᱥᱩᱱᱫᱚᱨᱜᱚᱲ᱾ ᱛᱮᱦᱮᱧ ᱦᱚᱸ ᱟᱨᱦᱚᱸ ᱚᱱᱟᱜᱤᱧ ᱫᱚᱦᱲᱟᱭᱮᱫᱼᱟ ᱛᱟᱵᱚ, ᱡᱩᱫᱤ ᱟᱵᱚ ᱢᱚᱭᱩᱨᱵᱷᱚᱸᱡᱽ ᱥᱩᱢᱩᱝ ᱵᱟᱝ ᱠᱟᱛᱮ ᱦᱩᱱᱟᱹᱝᱚᱜ, ᱡᱩᱫᱤ ᱥᱩᱱᱫᱚᱨᱜᱚᱲ ᱵᱟᱯᱮ ᱨᱮᱵᱮᱱ ᱠᱟᱱ ᱨᱮᱦᱚᱸ, ᱵᱟᱵᱚᱱ, ᱢᱟᱱᱮ ᱵᱟᱯᱮ ᱨᱮᱵᱮᱱ ᱫᱚ ᱵᱟᱝᱵᱚᱱ ᱤᱭᱟᱹ ᱠᱟᱱᱟ, ᱡᱩᱫᱤ ᱠᱚᱱᱴᱨᱳᱵᱷᱟᱨᱥᱤ ᱛᱟᱵᱚ ᱦᱤᱡᱩᱜ ᱠᱟᱱᱟ, ᱢᱚᱭᱩᱨᱵᱷᱚᱸᱡᱽ ᱟᱨ ᱠᱮᱱᱫᱩᱡᱷᱚᱨ ᱨᱮᱦᱚᱸ ᱦᱩᱱᱟᱹᱝᱚᱜ, ᱢᱚᱭᱩᱨᱵᱷᱚᱸᱡᱽ ᱠᱮᱱᱫᱩᱡᱷᱚᱨ ᱢᱮᱥᱟ ᱠᱟᱛᱮ ᱦᱩᱱᱟᱹᱝ ᱱᱚᱣᱟ ᱰᱤᱢᱟᱱᱰ ᱛᱮᱫ ᱛᱟᱵᱚ ᱦᱩᱭᱩᱜ ᱠᱷᱟᱱ, ᱟᱨ ᱠᱟᱹᱴᱤᱡ ᱛᱟᱵᱚ ᱡᱚᱱᱚᱥᱚᱢᱚᱨᱛᱷᱚᱱ ᱧᱟᱢᱚᱜᱼᱟ, ᱟᱨ ᱠᱟᱹᱴᱤᱡ ᱛᱟᱵᱚ ᱟᱵᱚᱣᱟᱜ ᱢᱚᱱᱮᱨᱮ ᱡᱚᱥ ᱦᱤᱡᱩᱜᱼᱟ, ᱫᱟᱲᱮ ᱦᱤᱡᱩᱜᱼᱟ ᱞᱟᱹᱲᱦᱟᱹᱭ ᱞᱟᱹᱜᱤᱫ ᱛᱮ᱾ ᱞᱟᱹᱲᱦᱟᱹᱭ ᱠᱟᱹᱴᱤᱡ ᱟᱨ ᱠᱟᱹᱴᱤᱡ ᱡᱟᱦᱟᱸ ᱪᱮ ᱵᱚᱱ ᱱᱚᱣᱟ ᱫᱚ ᱯᱷᱟᱥᱴᱟ ᱡᱟᱦᱟᱸ ᱪᱮ ᱢᱟᱱᱮ ᱚᱱᱠᱟ᱾ ᱦᱮᱞᱮ ᱱᱤᱛᱚᱜ ᱚᱱᱟ ᱞᱟᱹᱜᱤᱫ ᱛᱮᱜᱮ ᱟᱯᱮ ᱠᱚᱴᱷᱮᱱ ᱱᱮᱦᱚᱨᱚᱜ ᱠᱟᱱᱟ, ᱡᱩᱫᱤ ᱦᱩᱱᱟᱹᱝ ᱛᱟᱵᱚ ᱢᱟ ᱛᱚᱵᱮ ᱥᱟᱱᱟᱢ ᱠᱚᱧ ᱢᱮᱛᱟ ᱡᱟᱦᱟᱸᱭ ᱜᱮᱯᱮ ᱛᱟᱦᱮᱸ ᱠᱚᱜ, ᱟᱨ ᱥᱩᱠᱞᱟᱞ ᱵᱟᱹᱵᱩ ᱟᱢ ᱦᱚᱧ ᱱᱮᱦᱚᱨᱮᱫ ᱢᱮ ᱦᱩᱱᱟᱹᱝ, ᱢᱚᱭᱩᱨᱵᱷᱚᱸᱡᱽ ᱥᱩᱢᱩᱝ ᱫᱚ ᱵᱟᱝ ᱠᱟᱛᱮ ᱟᱵᱚ ᱫᱚ ᱢᱚᱭᱩᱨᱵᱷᱚᱸᱡᱽ ᱠᱮᱱᱫᱩᱡᱷᱚᱨ ᱨᱮᱦᱚᱸ ᱛᱚᱵᱚᱱ ᱰᱤᱢᱟᱱᱰ ᱫᱟᱲᱮᱭᱟᱜᱼᱟ᱾ ᱡᱮᱦᱮᱛᱩ ᱠᱮᱱᱫᱩᱡᱷᱚᱨ ᱨᱮᱦᱚᱸ ᱟᱵᱚᱨᱮᱱ ᱦᱚᱲ ᱜᱮ ᱢᱮᱱᱟᱜ ᱟᱠᱟᱫ ᱠᱚᱣᱟ, ᱟᱨ ᱠᱮᱱᱫᱩᱡᱷᱚᱨ, ᱢᱚᱭᱩᱨᱵᱷᱚᱸᱡᱽ ᱠᱮᱱᱫᱩᱡᱷᱚᱨ ᱥᱩᱱᱫᱚᱨᱜᱚᱲ ᱞᱟᱹᱲᱦᱟᱹᱭ ᱫᱚ ᱛᱮᱦᱮᱧᱟᱜ ᱫᱚ ᱵᱟᱝ ᱠᱟᱱᱟ᱾ ᱢᱟᱱᱮ ᱚᱱᱠᱟ ᱫᱚ ᱡᱷᱟᱲᱠᱷᱚᱸᱰ ᱫᱤᱥᱚᱢ ᱠᱷᱚᱱᱟᱜ ᱦᱚᱸ ᱟᱵᱚ ᱥᱮᱯᱟᱨᱮᱴ ᱡᱷᱟᱲᱠᱷᱚᱸᱰ ᱥᱟᱞᱟᱜ ᱢᱮᱥᱟ ᱵᱚᱱ ᱟᱥᱟ ᱞᱮᱜᱼᱟ ᱩᱱ ᱡᱚᱠᱷᱮᱡ ᱠᱷᱚᱱᱟᱜ ᱦᱚᱸ, ᱱᱳ ᱰᱟᱣᱩᱴ ᱚᱱᱟ ᱫᱚ ᱢᱮᱱ ᱫᱟᱲᱮᱭᱟᱜᱼᱟ ᱵᱟᱝᱟ, ᱟᱵᱚ ᱢᱟᱱᱮ ᱵᱷᱚᱸᱡᱽ ᱵᱤᱨ ᱢᱟᱨᱟᱝ ᱜᱚᱢᱠᱮ ᱥᱩᱱᱟᱹᱨᱟᱢ ᱥᱚᱨᱮᱱ ᱢᱟ ᱠᱷᱟᱹᱞᱤ ᱟᱵᱚ ᱢᱚᱭᱩᱨᱵᱷᱚᱸᱡᱽ ᱜᱮ ᱢᱮᱱ ᱞᱮᱜᱼᱟᱭ᱾ ᱦᱮᱞᱮ ᱢᱚᱭᱩᱨᱵᱷᱚᱸᱡᱽ ᱮ ᱢᱮᱱ ᱞᱮᱜᱼᱟᱭ, ᱱᱳ ᱰᱟᱣᱩᱴ ᱚᱱᱟ ᱫᱚ ᱢᱮᱱ ᱟᱠᱟᱫ ᱜᱮᱭᱟᱭ᱾ ᱤᱧ ᱦᱚᱸ ᱚᱱᱠᱟ ᱯᱟᱲᱦᱟᱣ ᱯᱟᱲᱦᱟᱣ ᱛᱤᱧ ᱧᱟᱢ ᱟᱠᱟᱫ ᱜᱤᱭᱟᱹᱧ, ᱵᱟᱝᱟ ᱢᱚᱭᱩᱨᱵᱷᱚᱸᱡᱽ ᱥᱩᱢᱩᱝ ᱠᱚ, ᱢᱚᱭᱩᱨᱵᱷᱚᱸᱡᱽ ᱨᱮᱱ ᱟᱵᱚ ᱟᱹᱫᱤᱵᱟᱹᱥᱤ ᱠᱚ ᱤᱭᱟᱹᱭᱮᱫ ᱛᱟᱦᱮᱱᱟ᱾ ᱦᱮᱞᱮ ᱢᱚᱭᱩᱨᱵᱷᱚᱸᱡᱽ ᱥᱟᱞᱟᱜ ᱛᱮ ᱟᱨᱦᱚᱸ ᱟᱹᱫᱤᱵᱟᱹᱥᱤ ᱢᱮᱱ ᱠᱮᱫ ᱠᱷᱟᱱ ᱢᱟ ᱟᱵᱚ ᱥᱟᱱᱛᱟᱲ ᱥᱩᱢᱩᱝ ᱫᱚ ᱚᱸᱰᱮ ᱫᱚ ᱟᱞᱚ ᱵᱩᱡᱷᱟᱹᱜ ᱢᱟ, ᱡᱮ ᱥᱟᱱᱛᱟᱲ ᱥᱩᱢᱩᱝ ᱫᱚ ᱟᱞᱚ ᱵᱚᱱ ᱦᱤᱡᱩᱜ ᱢᱟ, ᱡᱮ ᱥᱟᱱᱛᱟᱲ ᱥᱩᱢᱩᱝ ᱦᱚᱸ ᱟᱞᱚ ᱵᱚᱱ ᱢᱮᱱ ᱢᱟ ᱡᱮ ᱵᱟᱝᱟ ᱟᱞᱮᱭᱟᱜ ᱠᱟᱱᱟ, ᱟᱞᱮ ᱞᱮ ᱟᱞᱟᱜᱟ ᱫᱚ᱾ ᱤᱧᱟᱹᱜ ᱢᱮᱱ ᱫᱚ ᱟᱹᱫᱤᱢ ᱡᱟᱹᱛᱤ ᱢᱮᱱ ᱠᱮᱫ ᱠᱷᱟᱱ, ᱟᱹᱫᱤᱵᱟᱹᱥᱤ ᱢᱮᱱ ᱠᱮᱫ ᱠᱷᱟᱱ, ᱥᱟᱱᱛᱟᱲ, ᱞᱟᱲᱠᱟ, ᱢᱟᱦᱞᱮ, ᱢᱩᱰᱟᱹ, ᱵᱷᱩᱭᱟᱹ, ᱵᱟᱹᱛᱷᱩᱲᱤ, ᱩᱨᱟᱹᱝ, ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚ, ᱡᱮᱦᱮᱛᱩ ᱟᱵᱚ ᱱᱚᱣᱟ ᱵᱚᱱ ᱰᱤᱢᱟᱱᱰᱮᱜᱼᱟ, ᱢᱟᱱᱮ ᱟᱵᱚᱣᱟᱜ ᱩᱭᱦᱟᱹᱨ ᱛᱮᱢᱟ ᱱᱚᱣᱟ ᱢᱟ ᱢᱟᱱᱮ ᱟᱹᱫᱤᱵᱟᱹᱥᱤ ᱵᱷᱚᱸᱡᱽ ᱵᱤᱨ ᱠᱚ ᱞᱟᱹᱜᱤᱫ ᱵᱚᱱ ᱰᱤᱢᱟᱱᱰᱮᱜᱼᱟ᱾ ᱚᱱᱟ ᱦᱤᱥᱟᱹᱵ ᱛᱮ ᱮᱱᱠᱷᱟᱱ ᱢᱟ ᱟᱵᱚ ᱚᱱᱛᱮ ᱨᱮᱦᱚᱸ ᱡᱚᱛᱚ ᱟᱹᱫᱤᱵᱟᱹᱥᱤ ᱢᱮᱱ ᱠᱟᱜᱼᱟ, ᱥᱟᱱᱛᱟᱲ ᱥᱩᱢᱩᱝ ᱢᱟ ᱵᱟᱝᱟ᱾ ᱚᱱᱟ ᱪᱤᱠᱟᱹ ᱦᱩᱱᱟᱹᱝ ᱡᱚᱛᱚ ᱦᱚᱲ ᱜᱮ ᱤᱫᱤ ᱠᱟᱛᱮ, ᱡᱚᱛᱚ ᱦᱚᱲ ᱛᱮᱜᱮ ᱦᱩᱱᱟᱹᱝ, ᱡᱚᱛᱚ ᱦᱚᱲ ᱢᱮᱥᱟ ᱠᱟᱛᱮ ᱵᱚᱱ ᱠᱚᱨᱟᱣ ᱠᱷᱟᱱ ᱟᱹᱰᱤ ᱱᱟᱯᱟᱭᱚᱜᱼᱟ᱾ ᱦᱮᱞᱮ ᱡᱟᱦᱟᱸ ᱞᱮᱠᱟ ᱚᱱᱟ ᱡᱚᱛᱚ ᱦᱚᱲ ᱡᱤᱱᱤᱥ ᱛᱮᱵᱚᱱ ᱠᱚᱨᱟᱣ ᱠᱷᱟᱱ ᱦᱩᱱᱟᱹᱝ, ᱟᱨᱦᱚᱸ ᱢᱤᱫᱴᱤᱡ ᱪᱮᱫ ᱡᱮ ᱢᱚᱱᱮᱧ ᱢᱮᱛᱟ ᱯᱮ ᱠᱟᱹᱱᱟᱹᱧ, ᱢᱤᱫᱴᱤᱡ ᱡᱟᱦᱟᱸ ᱞᱮᱠᱟ ᱦᱚᱲ ᱠᱚ ᱡᱟᱦᱟᱸ ᱟᱵᱚ ᱱᱚᱣᱟ ᱵᱤᱨᱳᱫᱷᱤ ᱦᱚᱲ ᱠᱚ, ᱵᱷᱚᱸᱡᱽ ᱫᱤᱥᱚᱢ ᱵᱮᱱᱟᱣ ᱞᱟᱹᱜᱤᱫ ᱵᱤᱨᱳᱫᱷᱤ ᱦᱚᱲ ᱠᱚ ᱡᱟᱦᱟᱸᱭ ᱠᱚ ᱛᱟᱦᱮᱸ ᱠᱚᱜᱼᱟ, ᱩᱱᱠᱩ ᱠᱚ ᱪᱮᱫ ᱞᱮᱠᱟᱨᱮ ᱠᱟᱣᱩᱱᱴᱟᱨ ᱵᱚᱱ ᱠᱚᱣᱟ? ᱦᱮᱞᱮ ᱢᱤᱫᱴᱤᱡ ᱡᱤᱱᱤᱥ, ᱢᱤᱫᱴᱤᱡ ᱚᱱᱠᱟ ᱧᱮᱞ ᱧᱮᱞ ᱛᱮᱜᱮ ᱢᱤᱫᱴᱤᱡ ᱧᱮᱞ ᱠᱮᱫᱟᱹᱧ ᱛᱟᱵᱚ ᱢᱤᱫᱴᱤᱡ ᱪᱮᱱᱮᱞ ᱨᱮ, ᱢᱤᱫᱴᱤᱡ ᱪᱮᱫ ᱪᱮᱱᱮᱞ ᱨᱮᱧ ᱧᱮᱞ ᱠᱮᱫ, ᱢᱤᱫᱴᱤᱡ ᱢᱟᱱᱮ ᱢᱤᱫᱴᱤᱡ ᱟᱭᱳ ᱨᱤᱱᱤᱡ ᱯᱨᱮᱥᱤᱰᱮᱱᱴ ᱛᱟᱵᱚ ᱩᱱᱤ ᱠᱚ ᱤᱭᱟᱹᱭ ᱠᱟᱫᱟ᱾ ᱟᱪᱪᱷᱟ, ᱟᱯᱮ ᱢᱟ ᱜᱚᱴᱟ ᱜᱮ ᱢᱮᱱᱟᱜ ᱟᱠᱟᱫ ᱯᱮᱭᱟ, ᱡᱟᱦᱟᱸ ᱨᱮ ᱚᱯᱷᱤᱥ ᱨᱮᱜᱮ ᱵᱚᱱ ᱪᱟᱞᱟᱜ, ᱡᱟᱦᱟᱸ ᱨᱮᱜᱮ ᱵᱚᱱ ᱪᱟᱞᱟᱜ, ᱥᱟᱱᱛᱟᱲ ᱜᱮ ᱢᱮᱱᱟᱜ ᱠᱚᱣᱟ᱾ ᱛᱟᱦᱞᱮ ᱟᱯᱮᱭᱟᱜ ᱱᱤᱛᱚᱜ ᱩᱱᱟᱹᱜ ᱪᱮᱫ ᱡᱚᱨᱩᱨᱤ ᱯᱟᱲᱟᱣᱮᱱᱟ ᱡᱮ ᱵᱷᱮᱜᱟᱨ ᱛᱮ ᱢᱚᱭᱩᱨᱵᱷᱚᱸᱡᱽ ᱨᱟᱡᱽᱡᱚ ᱞᱟᱹᱜᱤᱫ ᱟᱯᱮ ᱯᱮ ᱫᱟᱹᱵᱤᱭᱮᱫᱼᱟ? ᱩᱱᱤ ᱢᱮᱱ ᱟᱠᱟᱫᱼᱟᱭ, ᱦᱚᱸ, ᱤᱧ ᱦᱚᱸ ᱡᱮᱦᱮᱛᱩ ᱢᱚᱭᱩᱨᱵᱷᱚᱸᱡᱽ ᱨᱤᱱᱤᱡ ᱠᱟᱹᱱᱟᱹᱧ, ᱤᱧ ᱦᱚᱸᱧ ᱥᱟᱯᱳᱨᱴ ᱜᱮᱭᱟ, ᱚᱱᱟ ᱡᱚᱛᱷᱟᱨᱛᱷᱚ ᱠᱟᱱ ᱜᱮᱭᱟ᱾ ᱦᱮᱞᱮ ᱢᱤᱫᱴᱤᱡ ᱡᱤᱱᱤᱥ ᱪᱮᱫ ᱪᱮᱠᱟ ᱟᱯᱮ ᱞᱟᱹᱠᱛᱤᱜ ᱠᱟᱱᱟ, ᱚᱱᱟᱭ ᱢᱮᱱ ᱠᱮᱜᱼᱟ᱾ ᱦᱮᱞᱮ ᱩᱱᱤ ᱦᱚᱲ ᱜᱮ ᱤᱧᱤᱧ ᱢᱮᱱᱮᱫᱼᱟ ᱡᱮ ᱪᱮᱫ ᱪᱮᱠᱟ? ᱟᱪᱪᱷᱟ, ᱡᱩᱫᱤ ᱟᱵᱚ ᱢᱟ ᱵᱷᱟᱨᱚᱛ ᱫᱤᱥᱚᱢ ᱢᱟ, ᱟᱪᱪᱷᱟ, ᱚᱱᱠᱟ ᱠᱷᱟᱱ ᱪᱮᱫ ᱞᱟᱹᱠᱛᱤ ᱞᱮᱱᱟ ᱥᱟᱫᱷᱤᱱ ᱧᱟᱢ ᱞᱟᱹᱜᱤᱫ ᱛᱟᱵᱚ? ᱟᱪᱪᱷᱟ, ᱡᱟᱦᱟᱸᱭ ᱠᱚ ᱢᱟᱲᱟᱝ ᱨᱟᱡᱟ ᱢᱚᱦᱟᱨᱟᱡᱟ ᱠᱚ ᱥᱟᱥᱚᱱᱮᱫ ᱛᱟᱦᱮᱱᱚᱜ, ᱚᱸᱰᱮ ᱠᱷᱚᱱᱟᱜ ᱤᱝᱨᱮᱡᱽ ᱠᱚ ᱦᱮᱡ ᱮᱱᱟ, ᱩᱱᱠᱩ ᱪᱮᱫ ᱠᱚ ᱚᱥᱩᱵᱤᱫᱷᱟ ᱠᱮᱫ ᱵᱚᱱᱟ? ᱪᱮᱫ ᱦᱚᱸᱛᱚ ᱛᱟᱵᱚ ᱚᱥᱩᱵᱤᱫᱷᱟ ᱢᱟ ᱵᱟᱭ ᱦᱩᱭ ᱞᱮᱱᱟ᱾ ᱚᱥᱩᱵᱤᱫᱷᱟ ᱵᱟᱝ ᱦᱩᱭ ᱠᱟᱛᱮ ᱪᱮᱫᱟᱜ ᱚᱸᱰᱮ ᱟᱵᱚ ᱥᱟᱫᱷᱤᱱᱚᱜ ᱵᱚᱱ ᱧᱟᱢ ᱠᱮᱜᱼᱟ? ᱚᱱᱟ ᱵᱟᱫ ᱮᱱᱟ, ᱪᱟᱞᱟᱣᱮᱱᱟ, ᱥᱟᱫᱷᱤᱱ ᱮᱱᱟ ᱵᱚᱱ, ᱤᱝᱨᱮᱡᱽ ᱠᱚ ᱪᱟᱞᱟᱣᱮᱱᱟ᱾ ᱚᱱᱟ ᱯᱚᱨᱮ ᱦᱮᱡ ᱮᱱᱟ ᱠᱚ ᱚᱠᱚᱭ, ᱚᱠᱚᱭ ᱥᱟᱥᱚᱱ ᱞᱮᱫᱼᱟ ᱛᱟᱵᱚ ᱵᱷᱟᱨᱚᱛ ᱵᱚᱨᱥᱚ? ᱡᱚᱣᱟᱦᱚᱨᱞᱟᱞ ᱱᱮᱦᱨᱩ᱾ ᱚᱠᱟ ᱯᱟᱨᱴᱤ ᱨᱤᱱᱤᱡ ᱠᱟᱱᱟᱭ? ᱠᱚᱝᱜᱨᱮᱥ ᱯᱟᱨᱴᱤ ᱨᱤᱱᱤᱡ ᱠᱟᱱᱟᱭ᱾ ᱟᱪᱪᱷᱟ, ᱠᱚᱝᱜᱨᱮᱥ ᱯᱟᱨᱴᱤ ᱪᱟᱹᱞᱩ ᱠᱮᱜᱼᱟ ᱩᱱᱟᱹᱜ ᱫᱤᱱ ᱥᱟᱥᱚᱱ᱾ ᱠᱚᱝᱜᱨᱮᱥ ᱯᱟᱨᱴᱤ ᱪᱟᱹᱞᱩ ᱠᱟᱛᱮ ᱪᱮᱫ ᱡᱚᱨᱩᱨᱤ ᱯᱟᱲᱟᱣᱮᱱᱟ ᱡᱮ ᱢᱟᱱᱮ ᱥᱟᱥᱚᱱ ᱵᱷᱟᱨ ᱵᱚᱱ ᱵᱚᱫᱚᱞᱟ? ᱥᱟᱥᱚᱱ ᱯᱚᱫᱽᱫᱷᱚᱛᱤ ᱵᱚᱱ ᱵᱚᱫᱚᱞᱟ᱾ ᱠᱚᱝᱜᱨᱮᱥ ᱫᱚ ᱵᱟᱭ ᱫᱟᱲᱮᱭᱟᱜ ᱠᱟᱱᱟ, ᱵᱤᱡᱮᱯᱤ ᱦᱩᱭᱮᱱᱟ, ᱡᱚᱱᱛᱟ ᱦᱩᱭᱮᱱᱟ, ᱪᱮᱫ ᱞᱟᱹᱠᱛᱤ ᱞᱮᱱᱟ? ᱪᱮᱫ ᱠᱚᱝᱜᱨᱮᱥ ᱨᱮᱱ ᱦᱚᱲ ᱫᱚ ᱩᱱᱟᱹᱜ ᱠᱚ ᱚᱢᱚᱝᱜᱚ ᱜᱮᱭᱟ, ᱚᱠᱠᱷᱚᱢᱚ ᱜᱮᱭᱟ ᱠᱚ, ᱵᱟᱠᱚ ᱫᱟᱲᱮᱭᱟᱫᱟ? ᱢᱟᱥᱮ ᱛᱟᱵᱚ ᱢᱮᱱ ᱢᱟ᱾ ᱡᱩᱫᱤ ᱩᱱᱤ ᱦᱚᱲ ᱡᱟᱦᱟᱸᱭ ᱩᱱᱤᱭ ᱢᱮᱱ ᱟᱠᱟᱫ, ᱩᱱᱤᱜᱮ ᱤᱧ ᱠᱚᱥᱪᱮᱱ ᱠᱟᱱᱟ, ᱩᱱᱤ ᱜᱮ ᱛᱟᱵᱚ ᱟᱵᱚ ᱠᱚᱥᱪᱮᱱ ᱯᱮᱭᱟ ᱫᱚᱦᱲᱟ᱾ ᱟᱪᱪᱷᱟ, ᱟᱢ ᱢᱟ ᱢᱮᱛᱟ ᱞᱮᱠᱷᱟᱱ ᱫᱚ ᱵᱷᱚᱸᱡᱽ ᱫᱤᱥᱚᱢ ᱟᱞᱟᱜᱽ ᱞᱟᱹᱜᱤᱫ ᱫᱚ ᱪᱮᱫ ᱪᱮᱠᱟ ᱟᱯᱮ ᱯᱮ ᱧᱟᱢ ᱠᱟᱜ? ᱩᱱᱤ ᱢᱮᱛᱟᱭ ᱢᱮ, ᱟᱪᱪᱷᱟ, ᱟᱵᱚ ᱵᱷᱟᱨᱚᱛ ᱵᱚᱨᱥᱚ ᱫᱚ ᱥᱚᱨᱠᱟᱨ ᱵᱚᱫᱚᱞ ᱨᱮᱱᱟᱜ ᱪᱮᱫ ᱞᱟᱹᱠᱛᱤ ᱠᱟᱱᱟ? ᱪᱮᱫ ᱪᱮᱠᱟ? ᱩᱱᱤ ᱟᱡ ᱚᱱᱟ ᱨᱮᱱᱟᱜ ᱪᱮᱫ ᱡᱚᱵᱟᱵᱮ ᱮᱢᱟ ᱵᱚᱱᱟ? ᱢᱟᱥᱮ᱾ ᱟᱫᱚ ᱚᱱᱮ ᱚᱱᱠᱟ ᱦᱤᱥᱟᱹᱵ ᱛᱮ ᱩᱱᱤ ᱦᱚᱸ ᱚᱱᱟ ᱧᱮᱞ ᱛᱮᱦᱚᱸ ᱤᱧ ᱦᱚᱸ ᱡᱮᱦᱮᱛᱩ ᱱᱚᱣᱟ ᱠᱷᱟᱹᱛᱤᱨ ᱤᱧ ᱛᱮᱭᱟᱨ ᱠᱮᱫ, ᱡᱮᱦᱮᱛᱩ ᱚᱱᱟ ᱵᱮᱥ ᱵᱟᱹᱧ ᱵᱩᱡᱷᱟᱹᱣ ᱞᱮᱫᱼᱟ᱾ ᱦᱮᱞᱳ, ᱱᱳ ᱰᱟᱣᱩᱴ, ᱤᱧ ᱢᱟᱱᱮ ᱟᱯᱮ ᱠᱚ ᱥᱟᱢᱱᱟ ᱛᱮ ᱵᱟᱹᱧ ᱦᱮᱡ ᱫᱟᱲᱮᱭᱟᱜ ᱠᱟᱱᱟ, ᱥᱟᱢᱱᱟ ᱞᱟᱹᱲᱦᱟᱹᱭ ᱨᱮ ᱵᱟᱹᱧ ᱥᱮᱞᱮᱫ ᱫᱟᱲᱮᱭᱟᱜ ᱠᱟᱱᱟ, ᱥᱟᱢᱱᱟ ᱨᱮ ᱵᱟᱹᱧ ᱛᱤᱸᱜᱩ ᱫᱟᱲᱮᱭᱟᱜ ᱠᱟᱱᱟ᱾ ᱡᱩᱫᱤ ᱚᱱᱟ ᱯᱮ ᱵᱷᱟᱹᱵᱤᱭᱟ, ᱵᱟᱝᱟ ᱱᱩᱭ ᱦᱚᱲ ᱫᱚ ᱠᱷᱟᱹᱞᱤ ᱵᱮᱠᱟᱨ ᱜᱮ ᱵᱷᱟᱥᱚᱱᱮᱜᱼᱟ, ᱵᱷᱟᱥᱚᱱ ᱜᱮᱛᱟᱭ, ᱪᱮᱫᱟᱜ ᱮᱢ ᱤᱭᱟᱹᱭᱟ? ᱮᱱᱠᱷᱟᱱ ᱴᱷᱤᱠ ᱜᱮᱭᱟ, ᱡᱩᱫᱤ ᱮᱱᱠᱷᱟᱱ ᱢᱟ ᱚᱱᱠᱟ ᱢᱟ ᱡᱚᱛᱚ ᱦᱚᱲ ᱛᱮᱢᱟ ᱥᱟᱢᱱᱟ ᱵᱟᱠᱚ ᱦᱤᱡᱩᱜᱼᱟ, ᱮᱱᱠᱷᱟᱱ ᱡᱚᱛᱚ ᱦᱚᱲ ᱫᱚ ᱵᱟᱵᱚᱱ ᱢᱮᱥᱟᱜᱼᱟ ᱮᱱᱠᱷᱟᱱ ᱫᱚ᱾ ᱮᱱᱠᱷᱟᱱ ᱡᱩᱫᱤ ᱡᱚᱛᱚ ᱥᱟᱢᱱᱟ ᱛᱮᱵᱚᱱ ᱦᱤᱡᱩᱜᱼᱟ, ᱡᱚᱛᱚ ᱦᱚᱲ ᱜᱮ ᱢᱤᱫ ᱫᱤᱱ ᱢᱟᱱᱮ ᱡᱚᱛᱚ ᱦᱚᱲ ᱜᱮ ᱩᱱᱤ ᱱᱮᱛᱟ ᱯᱚᱭᱥᱟ ᱡᱚᱛᱚ ᱠᱚ ᱫᱟᱬᱟᱱ ᱠᱟᱱᱟ, ᱪᱮᱫ ᱡᱚᱛᱚ ᱦᱚᱲ ᱜᱮᱠᱚ ᱱᱮᱛᱟᱜ ᱛᱮ? ᱥᱟᱯᱳᱨᱴ ᱛᱚ ᱢᱤᱫᱴᱤᱡ ᱞᱟᱹᱠᱛᱤ᱾ ᱤᱧ ᱦᱚᱸᱛᱚ ᱵᱷᱟᱹᱵᱤ ᱯᱮ, ᱤᱧ ᱦᱚᱸ ᱢᱤᱫᱴᱤᱡ ᱥᱟᱯᱳᱨᱴ ᱤᱧ ᱮᱢᱟ ᱯᱮ ᱠᱟᱱᱟ᱾ ᱚᱱᱛᱮ ᱤᱧᱟᱹᱜ ᱮᱦᱚᱵ ᱠᱷᱚᱱᱟᱜ ᱤᱧ ᱢᱮᱱ ᱟᱠᱟᱫ, ᱢᱟᱱᱮ ᱟᱵᱚ ᱵᱷᱚᱸᱡᱽ ᱫᱤᱥᱚᱢ ᱞᱟᱹᱲᱦᱟᱹᱭ ᱫᱚ ᱢᱤᱫᱴᱤᱡ ᱟᱠᱟᱨ ᱛᱮ ᱟᱵᱚ ᱥᱚᱢᱚᱨᱛᱷᱚᱱ ᱫᱚ ᱵᱟᱝ᱾ ᱟᱹᱰᱤ ᱱᱤᱛᱚᱜ ᱥᱳᱥᱟᱞ ᱢᱤᱰᱤᱭᱟ ᱡᱟᱢᱟᱱᱟ ᱠᱟᱱᱟ, ᱯᱷᱮᱥᱵᱩᱠ, ᱦᱳᱣᱟᱴᱥᱟᱯ, ᱮᱢᱟᱱ ᱛᱮᱢᱟᱱ ᱢᱮᱱᱟᱜ ᱟᱠᱟᱫᱼᱟ᱾ ᱚᱱᱟ ᱛᱷᱨᱚ ᱨᱮᱦᱚᱸ ᱢᱤᱫᱴᱤᱡ ᱢᱟᱱᱮ ᱦᱚᱲ ᱢᱟᱱᱮ ᱟᱵᱚ ᱡᱚᱱᱚᱥᱚᱪᱮᱛᱚᱱᱚᱛᱟ ᱵᱟᱵᱚᱱ ᱥᱨᱤᱥᱴᱤ ᱟᱠᱟᱫ ᱵᱷᱳᱨ, ᱦᱚᱲᱟᱜ ᱢᱚᱱᱮ ᱨᱮ ᱡᱮ ᱵᱟᱝ ᱵᱚᱱ ᱟᱹᱜᱩ ᱟᱠᱟᱫ ᱵᱷᱳᱨ ᱡᱮ ᱵᱟᱝ ᱟᱞᱮ ᱵᱷᱚᱸᱡᱽ ᱫᱤᱥᱚᱢ ᱞᱮ ᱟᱞᱟᱜᱟ, ᱮᱱᱠᱷᱟᱱ ᱫᱚ ᱟᱹᱰᱤ ᱜᱮ ᱢᱩᱥᱠᱤᱞᱟ᱾ ᱟᱨ ᱡᱟᱦᱟᱸ ᱛᱤᱱᱟᱹᱜ ᱧᱮᱞᱛᱮ ᱥᱩᱨ ᱜᱮ ᱧᱮᱞᱚᱜ ᱠᱟᱱᱟ, ᱩᱱᱟᱹᱜ ᱫᱚ ᱵᱟᱭ ᱥᱩᱨᱟ᱾ ᱵᱟᱠᱷᱟᱱ ᱩᱭᱦᱟᱹᱨ ᱢᱟ ᱥᱮ, ᱡᱷᱟᱲᱠᱷᱚᱸᱰ ᱫᱤᱥᱚᱢ ᱩᱱᱟᱹᱜ ᱫᱤᱱ ᱠᱷᱚᱱᱟᱜ ᱡᱷᱟᱲᱠᱷᱚᱸᱰ ᱫᱤᱥᱚᱢ ᱵᱚᱱ ᱧᱟᱢ ᱠᱟᱱ ᱛᱟᱦᱮᱱ ᱟᱞᱟᱜᱽ ᱟᱞᱟᱜᱽ, ᱛᱤᱱᱟᱹᱜ ᱫᱤᱱ ᱯᱚᱨᱮ ᱡᱷᱟᱲᱠᱷᱚᱸᱰ ᱫᱤᱥᱚᱢ ᱦᱩᱭ ᱟᱠᱟᱱᱟ? ᱡᱷᱟᱲᱠᱷᱚᱸᱰ ᱫᱤᱥᱚᱢ ᱞᱟᱹᱲᱦᱟᱹᱭ ᱦᱚᱸ ᱱᱤᱛᱚᱜ ᱥᱩᱨ ᱨᱮᱱᱟᱜ ᱫᱚ ᱵᱟᱝ ᱠᱟᱱᱟ᱾ ᱛᱤᱱᱟᱹᱜ ᱡᱚᱱᱚᱥᱚᱢᱚᱨᱛᱷᱚᱱ ᱯᱚᱨᱮ, ᱚᱱᱟ ᱠᱷᱟᱹᱛᱤᱨ ᱚᱱᱟ ᱡᱚᱱᱚᱥᱚᱢᱚᱨᱛᱷᱚᱱ ᱞᱟᱹᱜᱤᱫ, ᱡᱚᱱᱚᱥᱚᱢᱚᱨᱛᱷᱚᱱ ᱞᱟᱹᱜᱤᱫ ᱛᱮ ᱟᱵᱚ ᱵᱷᱚᱸᱡᱽ ᱫᱤᱥᱚᱢ ᱥᱩᱢᱩᱝ ᱫᱚ, ᱢᱚᱭᱩᱨᱵᱷᱚᱸᱡᱽ ᱥᱩᱢᱩᱝ ᱫᱚ ᱵᱟᱝ, ᱢᱚᱭᱩᱨᱵᱷᱚᱸᱡᱽ, ᱠᱮᱱᱫᱩᱡᱷᱚᱨ, ᱥᱩᱱᱫᱚᱨᱜᱚᱲ, ᱚᱱᱛᱮ ᱫᱚ ᱢᱚᱭᱩᱨᱵᱷᱚᱸᱡᱽ, ᱠᱮᱱᱫᱩᱡᱷᱚᱨ ᱢᱟ ᱴᱷᱟᱹᱣᱠᱟᱹ ᱜᱮᱭᱟ, ᱢᱚᱭᱩᱨᱵᱷᱚᱸᱡᱽ, ᱠᱮᱱᱫᱩᱡᱷᱚᱨ, ᱥᱩᱱᱫᱚᱨᱜᱚᱲ, ᱯᱮᱭᱟ ᱦᱩᱱᱟᱹᱝ ᱛᱟᱵᱚ ᱤᱭᱟᱹ ᱠᱷᱟᱱ, ᱟᱯᱮ ᱠᱚ ᱛᱟᱵᱚ ᱡᱟᱦᱟᱸᱭ ᱜᱮ ᱯᱷᱨᱚᱱᱴ ᱞᱟᱭᱤᱱ ᱨᱮ ᱢᱮᱱᱟᱜ ᱟᱠᱟᱫ ᱯᱮ, ᱟᱯᱮᱭᱟᱜ ᱢᱚᱛᱟᱢᱚᱛ ᱪᱮᱫ, ᱚᱱᱟ ᱦᱚᱸ ᱤᱭᱟᱹ ᱢᱮ᱾ ᱟᱨ ᱩᱱᱤ ᱡᱟᱦᱟᱸᱭ ᱚᱸᱰᱮ ᱠᱩᱞᱤ ᱞᱮᱫ ᱯᱮᱭᱟ, ᱩᱱᱤ ᱢᱟ ᱳᱰᱤᱭᱟ ᱠᱟᱱᱟᱭ, ᱠᱩᱞᱤ ᱞᱮᱫ ᱯᱮᱭᱟᱭ, "ଭାଇ, ତୁମର କ'ଣ ଦରକାର ହେଲା ଯେ ତୁମେ ମୟୂରଭଞ୍ଜ ରାଜ୍ୟକୁ ଅଲଗା ଚାହୁଁଛ?" ମୁଁ ତାକୁ ବି ଗୋଟେ ପ୍ରଶ୍ନ ପଚାରେ, ଭାଇ, କ'ଣ ଦରକାର ଆମକୁ? କ'ଣ ଦରକାର ଭାରତରେ ଏତେ ପାର୍ଟି ଦରକାର ଆମର? ଏ କଂଗ୍ରେସ ହେଲା, ବିଜେପି ହେଲା, ବିଜେଡି ହେଲା, ଜନତା ଦଳ, କ'ଣ ଦରକାର? ମୋତେ ଟିକେ ଦୟାକରି ଉତ୍ତର ଦେବେ କି ତାର? କ'ଣ କଂଗ୍ରେସର କ'ଣ ସେତେବେଳେ କ'ଣ ଜବାହରଲାଲ ନେହେରୁ ପରେ ଆଉ କେହି କ'ଣ ଯୋଗ୍ୟ ପ୍ରଧାନମନ୍ତ୍ରୀ ମିଳିଲେନି ଯେ ଆମକୁ ଆହୁରି ପାର୍ଟି ବଦଳ, ଲୋକ ତ ବଦଳ କରିବେ, ପାର୍ଟି ବଦଳିବା ପାଇଁ ପଡ଼ିଲା? 1000ଟା ପାର୍ଟି କ'ଣ ପାଇଁ କହୁନାହାନ୍ତି? ଯଦି ଆପଣ କହୁଛନ୍ତି ନାଇଁ ମୟୂରଭଞ୍ଜ ରାଜ୍ୟ ପାଇଁ ଏଇଟା ହେଲା ସେଇଟା ହେଲା, ତୁମର କ'ଣ ଦରକାର? ତାହେଲେ ଆମେ ପାର୍ଟି ବଦଳେଇବା କ'ଣ ପାଇଁ ଦରକାର? ଲୋକ ବଦଳ କରିବା, ପାର୍ଟି କ'ଣ ପାଇଁ ବଦଳ କରିବା କୁହନ୍ତୁ? ଆମେ ବି ତ କିଛି ଅସୁବିଧା ଭୋଗୁଛୁ, ଅସୁବିଧା ଦେଖୁଛୁ। ଏଇଟା ମୟୂରଭଞ୍ଜ, କେନ୍ଦୁଝର, ସୁନ୍ଦରଗଡ଼ ଆଦିବାସୀ ଅଧ୍ୟୁଷିତ ଅଞ୍ଚଳ, ବେଶୀ ପପୁଲେସନ୍ ଆଦିବାସୀର। ଆଦିବାସୀର କ'ଣ ହେଇଥିବ, ନୋ ଡାଉଟ୍ ଆପଣମାନେ କ୍ଷମା କରିଦେବେ ଦୟାକରି, କାହିଁକିନା ଆପଣମାନଙ୍କୁ ବି ସହଯୋଗ ଦରକାର, ସମର୍ଥନ ଲୋଡ଼ା, ସେଥିପାଇଁ ମୁଁ ଏଇନା। କିନ୍ତୁ ଆପଣ ଯେଉଁ ପ୍ରଶ୍ନ କଲେ ନାଇଁ କି ଆପଣ କ'ଣ ଦରକାର ପଡ଼ିଲେ ଯେ ତୁମେ ଅଲଗା ରାଜ୍ୟ ଖୋଜୁଛ, ସେଇଥିପାଇଁ ମୁଁ ଏଇନା ଯେ ଆମକୁ କ'ଣ ଦରକାର ଯେ ଆମେ ପାର୍ଟି ବଦଳ କରିବା, ଲୋକ ବଦଳ କରିବା, କିନ୍ତୁ ପାର୍ଟି କ'ଣ ପାଇଁ ବଦଳ କରିବା? ଅଲଗା ରାଷ୍ଟ୍ରରେ ତ ମାତ୍ର ଦୁଇଟା ପାର୍ଟି ଅଛି, ଆମେ 1000ଟା ପାର୍ଟି କ'ଣ ପାଇଁ ଭାଇ? ଭାରତବର୍ଷରେ 1000ଟା ପାର୍ଟି କ'ଣ ପାଇଁ? ଷ୍ଟେଟ୍ ଲେଭେଲ୍ ପାର୍ଟି ଅଛନ୍ତି, ସେଣ୍ଟ୍ରାଲ୍ ପାର୍ଟି ଅଛନ୍ତି, ସେ କ'ଣ ପାଇଁ ଦରକାର? ସେଇଥିପାଇଁ ଦୟାକରି କଣ୍ଟ୍ରୋଭର୍ସି କ୍ରିଏଟ୍ କରନ୍ତୁନି। ଆପଣ କ'ଣ କଲେ ଭଲ ହେବ ସେଇଟା କୁହନ୍ତୁ। ଲୋକଙ୍କର ଏଇ ମାନେ ମୟୂରଭଞ୍ଜ ରାଜ୍ୟ ଆନ୍ଦୋଳନରୁ ଲୋକଙ୍କ ନଜରକୁ ହଟାନ୍ତୁନି, ଲୋକଙ୍କୁ ଖରାପ ବାର୍ତ୍ତା ଦିଅନ୍ତୁ ନାହିଁ। ᱚᱱᱟ ᱤᱧᱟᱹᱜ ᱢᱮᱱ ᱫᱚ ᱚᱱᱮ ᱚᱱᱟ ᱛᱟᱵᱚᱱ, ᱱᱚᱣᱟ ᱵᱷᱤᱰᱤᱭᱳ ᱨᱮᱱᱟᱜ ᱵᱮᱱᱟᱣ ᱨᱮᱱᱟᱜ ᱠᱟᱨᱚᱱ ᱫᱚ ᱱᱚᱜᱼᱚ ᱱᱚᱝᱠᱟ, ᱡᱮᱢᱚᱱ ᱦᱚᱲ ᱫᱚ ᱡᱟᱦᱟᱸᱭ ᱠᱚ ᱰᱟᱭᱵᱷᱟᱨᱴ ᱵᱚᱱᱟ ᱠᱚ ᱱᱤᱛᱚᱜ ᱫᱚ, ᱟᱵᱚ ᱡᱟᱦᱟᱸ ᱛᱤᱱᱟᱹᱜ ᱜᱮ ᱦᱚᱲ ᱠᱚ ᱡᱩᱢᱤᱫᱚᱜᱼᱟ, ᱩᱱᱟᱹᱜ ᱜᱮ ᱰᱟᱭᱵᱷᱟᱨᱴ ᱠᱚᱦᱚᱸ ᱢᱮᱱᱟᱜ ᱠᱚᱣᱟ᱾ ᱵᱟᱠᱷᱟᱱ ᱢᱤᱫᱴᱤᱡ ᱡᱤᱱᱤᱥ ᱩᱭᱦᱟᱹᱨ ᱯᱮ, ᱵᱟᱹᱵᱩ ᱡᱟᱦᱟᱸᱭ ᱜᱮᱵᱤᱱ ᱛᱮᱭᱟᱨ ᱠᱟᱱ, ᱠᱷᱟᱨᱟᱯ ᱟᱞᱚᱵᱤᱱ ᱵᱷᱟᱹᱵᱤᱭᱟ ᱥᱩᱠᱞᱟᱞ ᱵᱟᱹᱵᱩ ᱟᱨ ᱚᱨᱡᱩᱱ ᱢᱩᱨᱢᱩ ᱡᱟᱦᱟᱸᱭ ᱛᱮ᱾ ᱥᱩᱠᱞᱟᱞ ᱵᱟᱹᱵᱩ ᱟᱢᱮᱢ ᱛᱟᱲᱟᱢ ᱠᱟᱜ ᱫᱤᱞᱞᱤ ᱛᱮ ᱟᱵᱚ ᱢᱚᱭᱩᱨᱵᱷᱚᱸᱡᱽ ᱫᱤᱥᱚᱢ ᱵᱚᱱ ᱟᱞᱟᱜᱟ ᱢᱮᱱᱛᱮ, ᱚᱨᱡᱩᱱᱮ ᱚᱰᱚᱠ ᱮᱱᱟ ᱛᱟᱵᱚ ᱟᱞᱮᱭᱟᱜ ᱫᱤᱛᱭᱚ ᱨᱟᱡᱽ ᱵᱷᱟᱥᱟ ᱦᱩᱭᱩᱜ ᱢᱟ ᱢᱟᱱᱮ ᱳᱰᱤᱥᱟ ᱨᱮ᱾ ᱟᱹᱵᱤᱱ ᱵᱷᱤᱛᱨᱤ ᱨᱮᱦᱚᱸ ᱠᱚᱱᱴᱨᱳᱵᱷᱟᱨᱥᱤ ᱪᱮᱫᱟᱜ ᱦᱤᱡᱩᱜ ᱠᱟᱱᱟ? ᱟᱹᱵᱤᱱ ᱪᱮᱫᱟᱜ ᱢᱤᱫ ᱫᱷᱟᱣ ᱛᱮ ᱵᱟᱹᱵᱤᱱ ᱛᱟᱲᱟᱢᱮᱜᱼᱟ? ᱱᱚᱝᱠᱟ ᱵᱤᱱ ᱛᱟᱲᱟᱢ ᱠᱷᱟᱱ ᱪᱮᱫ ᱦᱚᱲ ᱴᱷᱮᱱ ᱛᱟᱵᱚ ᱵᱮᱥ ᱵᱟᱨᱛᱟ ᱦᱤᱡᱩᱜᱼᱟ? ᱢᱟᱥᱮ ᱞᱟᱹᱭ ᱵᱤᱱ᱾ ᱱᱳ ᱰᱟᱣᱩᱴ ᱤᱧ ᱥᱟᱢᱱᱟ ᱛᱮ ᱵᱟᱹᱧ ᱦᱮᱡ ᱟᱠᱟᱱᱟ, ᱟᱞᱚᱵᱤᱱ ᱵᱷᱟᱹᱵᱤᱭᱟ ᱡᱮ ᱢᱟᱱᱮ ᱤᱧ ᱥᱟᱢᱱᱟ ᱛᱮ ᱡᱩᱫᱤ ᱛᱮᱦᱮᱧ ᱵᱟᱹᱧ ᱦᱮᱡ ᱟᱠᱟᱱᱟ, ᱛᱮᱦᱮᱧ ᱥᱳᱥᱟᱞ ᱢᱤᱰᱤᱭᱟ ᱨᱮ ᱢᱤᱱᱟᱹᱧᱟ, ᱦᱩᱭᱛᱚ ᱢᱤᱫ ᱫᱤᱱ ᱥᱮᱴᱮᱨᱚᱜ, ᱦᱩᱭᱛᱚ ᱥᱟᱢᱱᱟ ᱛᱮᱧ ᱦᱮᱡ ᱫᱟᱲᱮᱭᱟᱜ ᱜᱮᱭᱟ᱾ ᱤᱧ ᱵᱟᱹᱧ ᱥᱮᱱᱚᱜ, ᱟᱞᱮ ᱚᱲᱟᱜ ᱨᱮᱦᱚᱸ ᱛᱚ ᱠᱚᱦᱚᱸ ᱠᱚ ᱥᱮᱱᱚᱜ ᱜᱮᱭᱟ᱾ ᱟᱯᱮ ᱜᱮ ᱡᱩᱫᱤ ᱱᱚᱜᱼᱚ ᱱᱚᱝᱠᱟ ᱟᱯᱮ ᱢᱟᱲᱟᱝ ᱨᱮ ᱡᱟᱦᱟᱸᱭ ᱵᱚᱱ, ᱡᱮ ᱱᱚᱣᱟ ᱟᱯᱮ ᱢᱟ ᱮᱦᱚᱵ ᱨᱮᱜᱮ ᱛᱟᱵᱚ ᱚᱱᱮ ᱚᱲᱟᱜ ᱟᱹᱣᱨᱤᱢ ᱵᱚᱞᱚᱱ ᱨᱮᱜᱮ ᱚᱱᱟ ᱥᱟᱛᱮ ᱨᱮ ᱵᱚᱦᱚᱜ ᱮᱢ ᱛᱩᱠᱩᱡᱚᱜ ᱠᱟᱱ ᱦᱤᱥᱟᱹᱵ ᱫᱚ, ᱱᱚᱝᱠᱟ ᱠᱷᱟᱱ ᱵᱟᱹᱵᱩ ᱟᱵᱚ ᱮᱠᱡᱩᱴ ᱚᱠᱟᱨᱮ ᱦᱤᱡᱩᱜᱼᱟ? ᱵᱟᱹᱵᱩ ᱩᱭᱦᱟᱹᱨ ᱵᱤᱱ᱾ ᱡᱮᱦᱮᱛᱩ ᱚᱱᱟ ᱠᱷᱟᱹᱛᱤᱨ ᱤᱧᱟᱹᱜ ᱥᱟᱡᱮᱥᱚᱱ ᱫᱚ ᱱᱚᱣᱟ ᱫᱚ ᱡᱚᱛᱚ ᱦᱚᱲ ᱵᱚᱱ ᱡᱩᱢᱤᱫᱚᱜᱼᱟ, ᱥᱩᱠᱞᱟᱞ ᱦᱚᱸ ᱵᱷᱮᱜᱟᱨ ᱛᱮ ᱟᱞᱚᱭ ᱫᱟᱹᱲ ᱢᱟ, ᱚᱨᱡᱩᱱ ᱦᱚᱸ ᱵᱷᱮᱜᱟᱨ ᱛᱮ ᱟᱞᱚᱭ ᱫᱟᱹᱲ ᱢᱟ, ᱢᱤᱫ ᱴᱷᱮᱱ ᱠᱟᱛᱮ ᱵᱚᱱ ᱫᱟᱹᱲᱟ᱾ ᱥᱟᱱᱛᱟᱲ ᱥᱩᱢᱩᱝ ᱢᱟ, ᱥᱟᱱᱛᱟᱲ ᱥᱩᱢᱩᱝ ᱦᱚᱸ ᱵᱟᱝᱟ, ᱥᱟᱱᱛᱟᱲ, ᱞᱟᱲᱠᱟ, ᱢᱟᱦᱞᱮ, ᱢᱩᱰᱟᱹ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱ, ᱡᱚᱛᱚ ᱦᱚᱲ ᱤᱫᱤ ᱠᱟᱛᱮ ᱵᱚᱱ ᱥᱮᱱᱚᱜᱼᱟ᱾ ᱟᱨ ᱵᱟᱝᱠᱷᱟᱱ ᱫᱚ ᱡᱟᱦᱟᱸ ᱛᱤᱱᱟᱹᱜ ᱜᱮ ᱛᱟᱵᱚ ᱵᱚᱭᱦᱟ, ᱚᱱᱟ ᱫᱚ ᱠᱷᱟᱨᱟᱯ ᱤᱧ ᱢᱮᱱ ᱨᱮᱦᱚᱸ ᱤᱠᱟᱹ ᱠᱟᱹᱧᱟ ᱯᱮ, ᱡᱟᱦᱟᱸ ᱛᱤᱱᱟᱹᱜ ᱜᱮ ᱥᱩᱨ ᱜᱮᱵᱚᱱ ᱧᱮᱞᱮᱜᱼᱟ, ᱥᱩᱨ ᱵᱚᱱ ᱵᱷᱟᱹᱵᱤᱭᱮᱜᱼᱟ, ᱩᱱᱟᱹᱜ ᱦᱚᱸ ᱵᱟᱭ ᱥᱩᱨᱟ, ᱟᱹᱰᱤ ᱜᱮ ᱥᱟᱺᱜᱤᱧᱟ᱾ ᱢᱤᱫᱴᱤᱡ ᱡᱤᱱᱤᱥ ᱦᱚᱸ, ᱚᱱᱟᱧ ᱢᱮᱱ ᱠᱟᱜ, ᱢᱟᱱᱮ ᱢᱤᱫᱴᱤᱡ ᱢᱟᱱᱮ ᱨᱟᱹᱯᱩᱫ ᱫᱚ ᱟᱹᱰᱤ ᱟᱞᱜᱟ ᱜᱮᱭᱟ, ᱠᱤᱱᱛᱩ ᱡᱩᱲᱟᱹᱣ ᱫᱚ ᱟᱹᱰᱤ ᱢᱩᱥᱠᱤᱞᱟ᱾ ᱡᱮᱦᱮᱛᱩ ᱱᱚᱣᱟ ᱫᱚ ᱚᱞᱨᱮᱰᱤ ᱛᱟᱵᱚ ᱨᱟᱹᱯᱩᱫ ᱪᱟᱵᱟ ᱟᱠᱟᱱᱟ, ᱳᱰᱤᱥᱟ ᱨᱮ ᱢᱮᱥᱟ ᱪᱟᱵᱟ ᱟᱠᱟᱱᱟ, ᱚᱸᱰᱮ ᱠᱷᱚᱱᱟᱜ ᱵᱷᱮᱜᱟᱨ ᱞᱟᱹᱜᱤᱫ ᱫᱚ ᱟᱹᱰᱤ ᱜᱮ ᱢᱩᱥᱠᱤᱞᱟ ᱛᱟᱵᱚ᱾ ᱚᱱᱟ ᱦᱤᱥᱟᱹᱵ ᱥᱚᱝᱜᱨᱟᱢ ᱵᱟᱭ ᱥᱮᱴᱮᱨ ᱟᱠᱟᱱ ᱵᱷᱳᱨ, ᱡᱟᱦᱟᱸ ᱞᱮᱠᱟ ᱱᱚᱣᱟ ᱫᱚ ᱟᱨ ᱢᱤᱫᱴᱤᱡ ᱥᱣᱟᱫᱷᱤᱱᱚᱛᱟ ᱛᱟᱵᱚ ᱱᱚᱣᱟ ᱫᱚ, ᱡᱟᱦᱟᱸ ᱞᱮᱠᱟ ᱥᱣᱟᱫᱷᱤᱱ ᱞᱟᱹᱜᱤᱫ ᱛᱮ ᱤᱝᱨᱮᱡᱽ ᱴᱷᱮᱱ ᱠᱷᱚᱱᱟᱜ ᱟᱵᱚ ᱵᱷᱟᱨᱚᱛ ᱵᱚᱨᱥᱚ ᱥᱣᱟᱫᱷᱤᱱ ᱞᱟᱹᱜᱤᱫ ᱛᱮ ᱡᱟᱦᱟᱸ ᱛᱤᱱᱟᱹᱜ ᱵᱚᱱ ᱠᱚᱥᱴᱚ ᱞᱮᱜᱼᱟ, ᱵᱷᱟᱹᱵᱤ ᱯᱮ, ᱩᱱᱟᱹᱜ ᱥᱚᱝᱜᱨᱟᱢ ᱵᱟᱝ ᱦᱩᱭ ᱞᱮᱱᱠᱷᱟᱱ ᱫᱚ ᱛᱟᱵᱚ ᱱᱚᱣᱟ ᱡᱤᱱᱤᱥ ᱦᱚᱸ ᱵᱟᱭ ᱦᱩᱭᱩᱜᱼᱟ᱾ ᱛᱟᱦᱞᱮ ᱟᱨ ᱚᱱᱟ ᱛᱟᱞᱟᱨᱮ ᱡᱩᱫᱤ ᱟᱵᱚ ᱮᱦᱚᱵ ᱠᱷᱚᱱᱟᱜ ᱜᱮ ᱡᱩᱫᱤ ᱟᱵᱚ ᱟᱵᱚ ᱜᱮ ᱠᱚᱱᱴᱨᱳᱵᱷᱟᱨᱥᱤ ᱵᱚᱱ ᱟᱹᱜᱩᱭᱟ, ᱟᱵᱚ ᱜᱮᱵᱚᱱ ᱢᱤᱫ ᱦᱚᱲ ᱦᱟᱱᱛᱮ ᱫᱟᱹᱲᱟ, ᱢᱤᱫ ᱦᱚᱲ ᱱᱟᱛᱮ ᱫᱟᱹᱲᱟ, ᱚᱱᱠᱟ ᱠᱷᱟᱱ ᱫᱚ ᱵᱟᱭ ᱪᱮᱦᱨᱟᱜ ᱛᱟᱵᱚ᱾ ᱟᱵᱚᱣᱟᱜ ᱥᱳᱥᱟᱭᱴᱤ ᱯᱨᱚᱛᱤ ᱦᱚᱲ ᱴᱷᱮᱱ ᱟᱵᱚᱣᱟᱜ ᱥᱳᱥᱟᱭᱴᱤ ᱨᱮᱱᱟᱜ ᱠᱷᱟᱨᱟᱯ ᱢᱮᱥᱮᱡᱽ ᱪᱟᱞᱟᱜᱼᱟ᱾ ᱢᱟᱱᱮ ᱪᱮᱫ, ᱡᱟᱦᱟᱸ ᱪᱮ ᱢᱟᱱᱮ ᱟᱯᱮ ᱟᱹᱫᱤᱵᱟᱹᱥᱤ ᱢᱟ ᱟᱯᱮ ᱜᱮ ᱵᱟᱯᱮ ᱢᱤᱫ ᱫᱟᱲᱮᱭᱟᱜ ᱠᱟᱱᱟ, ᱟᱯᱮ ᱪᱮᱫ ᱞᱮᱠᱟ ᱦᱚᱲ ᱯᱮ ᱡᱩᱢᱤᱫ ᱠᱚᱛᱮ ᱱᱚᱣᱟ ᱡᱤᱱᱤᱥ ᱦᱚᱸᱯᱮ ᱧᱟᱢ ᱫᱟᱲᱮᱭᱟᱜᱼᱟ᱾ ᱤᱧᱟᱹᱜ ᱢᱮᱱ ᱨᱮᱱᱟᱜ ᱩᱫᱽᱫᱮᱥᱥᱚ ᱫᱚ ᱚᱱᱟ᱾ ᱡᱟᱦᱟᱸ ᱞᱮᱠᱟ ᱩᱱᱤ ᱢᱤᱫᱴᱤᱡ ᱛᱟᱵᱚᱱ ᱠᱚᱥᱪᱮᱱ ᱦᱚᱪᱚᱭᱮᱱᱟᱭ, ᱩᱱᱤ ᱪᱮᱱᱮᱞ ᱨᱮ ᱟᱯᱮᱭᱟᱜ ᱪᱮᱫ ᱪᱮᱠᱟ ᱨᱟᱡᱽᱡᱚ ᱫᱚᱨᱠᱟᱨ, ᱚᱱᱮ ᱚᱱᱠᱟᱱ ᱡᱤᱱᱤᱥ ᱠᱚ ᱦᱤᱡᱩᱜᱼᱟ᱾ ᱛᱟᱦᱞᱮ ᱟᱵᱚ ᱢᱟᱲᱟᱝ ᱩᱱᱠᱩ ᱠᱟᱣᱩᱱᱴᱟᱨ ᱞᱟᱹᱠᱛᱤᱭᱟᱱᱟ᱾ ᱡᱩᱢᱤᱫ ᱵᱟᱝᱠᱷᱟᱱ ᱫᱚ ᱩᱱᱠᱩ ᱵᱟᱵᱚᱱ ᱠᱟᱣᱩᱱᱴᱟᱨ ᱫᱟᱲᱮᱭᱟᱠᱚᱣᱟ᱾ ᱚᱱᱟ ᱞᱟᱹᱜᱤᱫ ᱢᱟ ᱛᱚᱵᱮ ᱠᱷᱟᱱ ᱱᱚᱣᱟ ᱠᱷᱟᱹᱛᱤᱨ ᱢᱮᱛᱟᱜ ᱠᱟᱱᱟ, ᱡᱚᱱᱚ ᱥᱚᱢᱚᱨᱛᱷᱚᱱ ᱞᱟᱹᱜᱤᱫ ᱛᱮ ᱠᱷᱟᱹᱞᱤ ᱥᱟᱢᱱᱟ ᱛᱮ ᱞᱟᱹᱲᱦᱟᱹᱭ ᱵᱟᱝ ᱠᱟᱛᱮ, ᱢᱟᱱᱮ ᱥᱳᱥᱟᱞ ᱢᱤᱰᱤᱭᱟ ᱫᱚ ᱮᱢᱟᱱ ᱛᱮᱢᱟᱱ ᱠᱚ ᱜᱚᱴᱟ ᱠᱷᱚᱱᱟᱜ ᱜᱮ ᱡᱚᱱᱚ ᱥᱚᱢᱚᱨᱛᱷᱚᱱ ᱵᱚᱱ ᱡᱩᱴᱟᱹᱣᱟ, ᱛᱚᱵᱮ ᱮᱱᱟᱝ ᱛᱟᱵᱚ ᱟᱨᱦᱚᱸ ᱵᱚᱱ ᱠᱮᱴᱮᱡᱚᱜᱼᱟ᱾ ᱚᱱᱠᱟ ᱠᱟᱛᱮ ᱡᱩᱢᱤᱫ ᱠᱟᱛᱮ ᱟᱨᱦᱚᱸ ᱵᱚᱱ ᱠᱮᱴᱮᱡᱚᱜᱼᱟ᱾ ᱤᱱᱟᱹ ᱫᱚ ᱡᱩᱢᱤᱫ ᱞᱮᱱᱠᱷᱟᱱ ᱵᱚᱱ, ᱠᱮᱴᱮᱡ ᱞᱮᱱᱠᱷᱟᱱ ᱵᱚᱱ, ᱛᱚᱵᱮ ᱮᱱᱟᱝ ᱛᱟᱵᱚ ᱟᱞᱜᱟ ᱫᱟᱲᱮᱭᱟᱜᱼᱟ᱾ ᱢᱟ ᱛᱚᱵᱮ ᱠᱷᱟᱱ ᱛᱮᱦᱮᱧᱟᱜ ᱱᱤᱭᱟᱹ ᱵᱷᱤᱰᱤᱭᱳ ᱫᱚ ᱱᱤᱱᱟᱹᱜ ᱜᱤᱧ ᱢᱮᱱ ᱤᱧ᱾ ᱱᱤᱱᱟᱹᱜ ᱢᱮᱱᱠᱷᱟᱱ ᱥᱟᱱᱟᱢ ᱠᱚᱴᱷᱮᱱ ᱠᱷᱚᱱ ᱵᱤᱫᱟᱹᱭ ᱤᱧ ᱤᱫᱤᱭᱮᱜᱼᱟ᱾ ᱥᱟᱶᱛᱮ ᱟᱨᱦᱚᱸ ᱢᱩᱪᱟᱹᱫ ᱨᱮ ᱢᱟᱨᱟᱝ ᱵᱩᱨᱩ ᱦᱤᱞᱟᱹ, ᱡᱟᱭ ᱡᱤᱱ ᱡᱟᱦᱮᱨ ᱟᱭᱳ, ᱜᱩᱨᱩ ᱜᱚᱢᱠᱮ ᱦᱤᱛᱞᱟᱹᱭ, ᱥᱟᱱᱟᱢ ᱠᱚ ᱡᱚᱦᱟᱨ ᱜᱮ᱾